ᱥᱟᱱᱛᱟᱲᱤ ᱠᱩᱠᱞᱤ᱾ ᱯᱳᱭᱞᱳ ᱠᱩᱠᱞᱤ, ᱪᱳᱞ ᱟᱢᱚᱞ ᱨᱮᱱᱟᱜ ᱥᱚᱱᱟ ᱴᱟᱠᱟ ᱫᱚ ᱪᱮᱫ ᱠᱚ ᱢᱮᱛᱟᱜ ᱛᱟᱦᱮᱸᱫ? ᱛᱮᱞᱟ, ᱠᱮᱥᱩ᱾ 2 ᱱᱚᱢᱵᱚᱨ ᱠᱩᱠᱞᱤ, ᱵᱷᱟᱨᱚᱛ ᱨᱮᱱᱟᱜ ᱡᱟᱹᱛᱤᱭᱟᱹᱨᱤ ᱪᱤᱱᱦᱟᱹᱯ ᱫᱚ ᱪᱮᱫ? ᱛᱮᱞᱟ, ᱠᱩᱞᱟᱜ ᱢᱩᱠᱷᱟᱹᱱ᱾ 3 ᱱᱚᱢᱵᱚᱨ ᱠᱩᱠᱞᱤ, ᱢᱟᱫ ᱫᱚ ᱪᱮᱫ ᱞᱮᱠᱟᱱ ᱫᱟᱨᱮ ᱠᱟᱱᱟ? ᱛᱮᱞᱟ, ᱜᱷᱟᱥ ᱯᱨᱚᱡᱟᱛᱤ ᱫᱟᱨᱮ ᱠᱟᱱᱟ᱾ 4 ᱱᱚᱢᱵᱚᱨ ᱠᱩᱠᱞᱤ, ᱢᱳᱯᱟᱞ ᱵᱤᱫᱽᱨᱚᱦᱚ ᱫᱚ ᱛᱤᱥ ᱦᱩᱭ ᱞᱮᱱᱟ? ᱛᱮᱞᱟ, 1921 ᱥᱟᱞ ᱨᱮ᱾ 5 ᱱᱚᱢᱵᱚᱨ ᱠᱩᱠᱞᱤ, ᱟᱡᱟᱫ ᱦᱤᱱᱫᱩ ᱯᱷᱳᱡᱽ ᱫᱚ ᱚᱠᱚᱭᱮ ᱛᱮᱭᱟᱨ ᱟᱠᱟᱫᱟ? ᱛᱮᱞᱟ, ᱨᱟᱥᱵᱤᱦᱟᱨᱤ ᱵᱚᱥᱩ᱾ 6 ᱱᱚᱢᱵᱚᱨ ᱠᱩᱠᱞᱤ, ᱡᱳᱜᱽ ᱡᱚᱞᱚᱯᱨᱚᱯᱟᱛ ᱫᱚ ᱚᱠᱟ ᱯᱚᱱᱚᱛ ᱨᱮ? ᱛᱮᱞᱟ, ᱠᱚᱨᱱᱟᱴᱚᱠ ᱯᱚᱱᱚᱛ ᱨᱮ᱾ 7 ᱱᱚᱢᱵᱚᱨ ᱠᱩᱠᱞᱤ, ᱛᱟᱞᱪᱮᱨ ᱛᱟᱯ ᱵᱤᱫᱽᱫᱩᱛ ᱠᱮᱱᱫᱨᱚ ᱫᱚ ᱚᱠᱟᱨᱮ? ᱛᱮᱞᱟ, ᱩᱲᱤᱥᱥᱟ ᱯᱚᱱᱚᱛ ᱨᱮ᱾ 8 ᱱᱚᱢᱵᱚᱨ ᱠᱩᱠᱞᱤ, ᱵᱚᱱᱫᱮ ᱢᱟᱛᱨᱚᱢ ᱥᱮᱨᱮᱧ ᱫᱚ ᱛᱤᱥ ᱚᱞ ᱟᱠᱟᱱᱟ? ᱛᱮᱞᱟ, 1875 ᱥᱟᱞ ᱨᱮ᱾ 9 ᱱᱚᱢᱵᱚᱨ ᱠᱩᱠᱞᱤ, ᱱᱮᱛᱟᱡᱤ ᱛᱤᱥ ᱵᱷᱟᱨᱚᱛ ᱠᱷᱚᱱ ᱮ ᱫᱟᱹᱲ ᱠᱮᱫᱟ? ᱛᱮᱞᱟ, 1941 ᱥᱟᱞ ᱨᱮ᱾ 10 ᱱᱚᱢᱵᱚᱨ ᱠᱩᱠᱞᱤ, 1905 ᱥᱟᱞ ᱨᱮᱱᱟᱜ ᱥᱚᱫᱮᱥᱤ ᱟᱱᱫᱳᱞᱚᱱ ᱨᱮᱱ ᱚᱠᱚᱭ ᱵᱟᱝ ᱠᱚ ᱥᱮᱞᱮᱫ ᱟᱠᱟᱱᱟ? ᱛᱮᱞᱟ, ᱪᱟᱹᱥᱤ ᱜᱟᱛᱟᱠ ᱨᱮᱱ ᱢᱟᱹᱱᱢᱤ ᱠᱚ᱾